ᱟᱫᱚ ᱱᱩᱭ ᱪᱷᱳᱴᱟ ᱜᱤᱫᱽᱨᱟᱹ ᱜᱮ ᱟᱫᱚ ᱜᱚᱵᱷᱢᱮᱱᱴ ᱯᱟᱴᱟ ᱠᱚᱭ ᱧᱟᱢ ᱞᱮᱠᱷᱟᱱ ᱫᱚ, ᱥᱚᱨᱠᱟᱨ ᱚᱲᱟᱜ ᱮ ᱧᱟᱢ ᱞᱮᱠᱷᱟᱱ ᱫᱚ ᱠᱟᱹᱴᱤᱡ ᱵᱮᱥ ᱧᱚᱜ ᱨᱮ ᱛᱟᱦᱮᱱᱟᱭ ᱢᱮᱱᱛᱮ ᱞᱤᱧ ᱟᱥᱟᱭᱮᱫᱼᱟ᱾ ᱟᱫᱚ ᱮ ᱯᱚᱨᱡᱚᱱᱛᱚ NAC office ᱨᱮ ᱫᱟᱹᱲ ᱫᱟᱹᱲ ᱛᱮᱢᱟᱞᱤᱧ ᱞᱟᱸᱜᱟ ᱪᱟᱵᱟᱭᱮᱱᱟ᱾ ᱟᱫᱚ ᱛᱚᱦᱥᱤᱞᱫᱟᱨ ᱦᱚᱸᱭ ᱢᱮᱱᱮᱫᱼᱟ, "ᱛᱳᱢᱟᱨ ᱟᱨᱚ ᱢᱟᱥᱚ ᱠᱚ ᱦᱤᱡᱩᱜᱼᱟ, ᱟᱨᱚ ᱢᱟᱥᱚ ᱠᱚ ᱦᱤᱡᱩᱜᱼᱟ", ᱚᱱᱠᱟ ᱢᱮᱱ ᱠᱟᱛᱮ ᱟᱫᱚᱞᱤᱧ ᱛᱷᱤᱨ ᱛᱷᱟᱨ ᱨᱮᱜᱮ ᱞᱤᱧ ᱛᱟᱦᱮᱸᱭᱮᱱᱟ᱾ ᱟᱫᱚ ᱱᱤᱛᱚᱜ ᱡᱮᱦᱮᱛᱩ ᱜᱤᱫᱽᱨᱟᱹ ᱚᱲᱟᱜ ᱨᱟᱹᱯᱩᱫ ᱮᱱ ᱠᱷᱟᱱ ᱢᱟ ᱛᱟᱦᱮᱱᱟᱭ ᱠᱤᱱ ᱚᱠᱟᱨᱮ? ᱟᱫᱚ ᱚᱱᱟᱜᱮ ᱥᱚᱨᱠᱟᱨ ᱯᱟᱦᱴᱟ ᱠᱷᱚᱱᱟᱜ ᱡᱩᱫᱤ ᱱᱤᱱᱟᱹᱜ ᱥᱟᱦᱟᱡᱽᱡᱚ ᱞᱤᱧ ᱧᱟᱢ ᱞᱮᱠᱷᱟᱱ ᱫᱚ ᱠᱟᱹᱴᱤᱡ ᱟᱹᱠᱤᱱ ᱜᱮᱠᱤᱱ ᱩᱯᱚᱠᱟᱨᱚᱜᱼᱟ ᱦᱩᱱᱟᱹᱝ᱾ ᱟᱫᱚ ᱵᱷᱚᱸᱡᱽ ᱫᱤᱥᱚᱢ ᱫᱚ ᱟᱹᱫᱤᱵᱟᱹᱥᱤ ᱠᱚᱣᱟᱜ ᱫᱤᱥᱚᱢ ᱠᱟᱱᱟ ᱢᱮᱱᱛᱮ ᱠᱚ ᱢᱮᱱᱟ, ᱢᱮᱱᱠᱷᱟᱱ ᱵᱷᱚᱸᱡᱽ ᱫᱤᱥᱚᱢ ᱨᱮᱜᱮ ᱱᱤᱛᱚᱜ ᱟᱹᱫᱤᱵᱟᱹᱥᱤ ᱠᱚ ᱟᱠᱚᱣᱟᱜ ᱦᱚᱠ ᱵᱟᱠᱚ ᱧᱟᱢᱮᱜᱼᱟ᱾ ᱱᱤᱛ ᱡᱟᱦᱟᱸ ᱡᱟᱭᱜᱟ ᱨᱮ ᱢᱤᱱᱟᱹᱧᱟ, ᱤᱧ ᱯᱟᱹᱪᱷᱞᱟᱹ ᱨᱮ ᱡᱟᱦᱟᱸ ᱚᱲᱟᱜ ᱯᱮ ᱧᱮᱞᱮᱜᱼᱟ, ᱩᱱᱟᱹᱜ ᱥᱮᱫᱟᱭ ᱦᱩᱭᱮᱱᱟ, ᱮᱱᱛᱮ ᱨᱮᱦᱚᱸ ᱱᱚᱜᱼᱚᱭ ᱚᱲᱟᱜ ᱵᱟᱠᱷᱨᱟ NAC office ᱫᱟᱹᱲ ᱫᱟᱹᱲ ᱛᱮ ᱫᱟᱹᱲ ᱞᱟᱸᱜᱟᱭᱮᱱ ᱨᱮᱦᱚᱸᱭ ᱱᱤᱛ ᱫᱷᱟᱹᱨᱤᱡ ᱛᱮ ᱟᱡ ᱚᱲᱟᱜ ᱵᱟᱭ ᱧᱟᱢᱮᱜᱼᱟ᱾ ᱚᱱᱟ ᱠᱷᱟᱹᱛᱤᱨ ᱛᱮ ᱡᱩᱨᱤ ᱛᱮ ᱟᱠᱟ ᱟᱠᱟ ᱟᱨ ᱢᱤᱫ ᱥᱮᱫ ᱫᱚ ᱨᱟᱹᱯᱩᱫ ᱪᱟᱵᱟ ᱟᱠᱟᱱᱟ᱾ ᱟᱨ ᱱᱤᱛ ᱱᱚᱣᱟ ᱡᱟᱦᱟᱸ ᱡᱟᱭᱜᱟ ᱨᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱩᱫᱽᱲᱟᱹ NAC 12 number ward ᱡᱳᱛᱤᱱᱚᱜᱚᱨ, ᱵᱟᱝᱢᱟ ᱥᱟᱱᱛᱟᱲ ᱛᱮ ᱡᱟᱦᱟᱸ ᱡᱚᱜᱚᱱᱱᱟᱛᱷ ᱠᱚ ᱢᱮᱛᱟᱜ ᱠᱟᱱᱟ, ᱚᱱᱟ ᱟᱹᱛᱩ ᱨᱤᱧ ᱛᱤᱸᱜᱩ ᱟᱠᱟᱱᱟ᱾ ᱱᱚᱰᱮ ᱜᱮ ᱵᱟᱯᱤ ᱢᱟᱨᱰᱤ ᱟᱹᱱᱤᱡ ᱦᱚᱲ ᱡᱟᱦᱟᱸᱭ ᱟᱭᱢᱟ ᱜᱟᱱ ᱫᱤᱱ NAC ᱫᱟᱹᱲ ᱠᱮᱫ ᱨᱮᱦᱚᱸ, ᱮᱱᱛᱮ ᱨᱮᱦᱚᱸ ᱟᱡᱟᱜ ᱠᱟᱹᱢᱤ ᱱᱤᱛ ᱦᱚᱸ ᱵᱟᱭ ᱦᱩᱭ ᱟᱠᱟᱱᱟ᱾ ᱟᱨ ᱠᱚ ᱢᱮᱱᱟ ᱱᱚᱣᱟ ᱟᱡᱟᱜ ᱚᱲᱟᱜ ᱯᱟᱹᱪᱷᱞᱟᱹ ᱨᱮᱜᱮ 12 ᱱᱚᱢᱵᱚᱨ ᱣᱟᱨᱰ ᱨᱤᱱᱤᱡ ᱠᱟᱣᱩᱱᱥᱤᱞᱚᱨ ᱢᱮᱱᱟᱭᱟ, ᱩᱱᱤᱭᱟᱜ ᱱᱚᱡᱚᱨ ᱨᱮᱦᱚᱸ ᱵᱟᱝ ᱯᱟᱲᱟᱜ ᱠᱟᱱᱟ ᱱᱚᱣᱟ ᱚᱲᱟᱜ᱾ ᱱᱚᱰᱮ ᱠᱷᱚᱱ ᱵᱟᱰᱟᱭᱮᱱᱟ, ᱠᱟᱛᱷᱟ ᱠᱷᱚᱱ ᱵᱟᱰᱟᱭᱮᱱᱟ ᱡᱮ ᱡᱟᱦᱟᱸ ᱱᱚᱣᱟ ᱵᱟᱯᱤ ᱢᱟᱨᱰᱤ ᱡᱟᱦᱟᱸ ᱴᱷᱟᱶ ᱨᱮ ᱚᱲᱟᱜ ᱟᱠᱟᱱᱟ, ᱱᱚᱰᱮ ᱯᱟᱴᱟ ᱵᱟᱹᱱᱩᱜ ᱛᱟᱭᱟ᱾ ᱯᱟᱴᱟ ᱞᱟᱹᱜᱤᱫ ᱩᱫᱽᱲᱟᱹ ᱛᱚᱦᱥᱤᱞᱫᱟᱨ ᱴᱷᱮᱱ ᱮ ᱟᱯᱞᱟᱭ ᱟᱠᱟᱫᱼᱟ᱾ ᱢᱤᱫ ᱥᱮᱨᱢᱟ ᱜᱟᱱ ᱠᱷᱚᱱ ᱡᱟᱹᱥᱛᱤ ᱦᱩᱭᱮᱱᱟ, ᱫᱤᱱ ᱦᱤᱞᱳᱜ ᱮ ᱫᱟᱹᱲᱮᱜᱼᱟ, ᱮᱱᱛᱮ ᱨᱮᱦᱚᱸ ᱟᱡᱟᱜ ᱯᱟᱴᱟ ᱵᱟᱝ ᱦᱩᱭ ᱟᱠᱟᱱᱟ᱾ ᱡᱩᱫᱤ ᱯᱟᱴᱟ ᱦᱩᱭ ᱠᱚᱜ ᱠᱷᱟᱱ ᱦᱩᱱᱟᱹᱝ ᱛᱮᱦᱮᱧ ᱱᱚᱣᱟ ᱚᱲᱟᱜ ᱨᱮ ᱟᱡ ᱡᱟᱦᱟᱸ ᱩᱲᱤᱥᱥᱟ ᱥᱚᱨᱠᱟᱨ ᱯᱟᱦᱴᱟ ᱠᱷᱚᱱ ᱧᱟᱢᱚᱜ ᱠᱟᱱ ᱤᱱᱫᱤᱨᱟ ᱟᱵᱟᱥ ᱚᱲᱟᱜ ᱦᱩᱱᱟᱹᱝ ᱠᱟᱹᱢᱤ ᱮᱦᱚᱵ ᱠᱮᱭᱟ᱾ ᱢᱮᱱᱠᱷᱟᱱ ᱫᱩᱠ ᱨᱮᱭᱟᱜ ᱠᱟᱛᱷᱟ, ᱵᱟᱨ ᱵᱟᱨ ᱩᱱᱠᱩ ᱥᱚᱨᱠᱟᱨᱤ ᱟᱹᱢᱟᱹᱞᱤ ᱴᱷᱮᱱᱮ ᱫᱟᱹᱲᱮᱫ ᱨᱮᱦᱚᱸ ᱱᱤᱛ ᱫᱷᱟᱹᱨᱤᱡ ᱛᱮ ᱟᱡ ᱵᱟᱠᱷᱨᱟ ᱪᱮ ᱯᱟᱴᱟ ᱦᱩᱭ ᱫᱟᱲᱮᱭᱟᱜ ᱠᱟᱱᱟ, ᱪᱮ ᱤᱱᱫᱤᱨᱟ ᱟᱵᱟᱥ ᱦᱩᱭ ᱫᱟᱲᱮᱭᱟᱜ ᱠᱟᱱᱟ᱾ ᱱᱚᱣᱟ ᱵᱷᱤᱰᱤᱭᱳ ᱢᱟᱫᱽᱫᱷᱚᱢ ᱛᱮ ᱱᱮᱦᱚᱨ, ᱟᱯᱮ ᱡᱟᱦᱟᱸ ᱯᱨᱚᱥᱟᱥᱚᱱ ᱢᱮᱱᱟᱜ ᱯᱮᱭᱟ ᱩᱫᱽᱲᱟᱹ ᱨᱤᱱ, ᱟᱹᱰᱤ ᱩᱥᱟᱹᱨᱟ ᱵᱟᱯᱤ ᱢᱟᱨᱰᱤ ᱞᱟᱹᱜᱤᱫ ᱚᱲᱟᱜ ᱪᱮ ᱱᱚᱣᱟ ᱯᱟᱴᱟ ᱴᱷᱤᱠᱟᱭ ᱯᱮ, ᱡᱮᱢᱚᱱ ᱟᱡ ᱱᱟᱯᱟᱭ ᱫᱷᱟᱨᱟ ᱱᱚᱰᱮᱭ ᱛᱟᱦᱮᱱᱟ᱾ ᱢᱟ ᱛᱚᱵᱮ ᱛᱮᱦᱮᱧᱟᱜ ᱱᱚᱣᱟ ᱡᱚᱜᱚᱱᱱᱟᱛᱷᱯᱩᱨ ᱠᱷᱚᱱ ᱠᱮᱢᱮᱨᱟ ᱯᱟᱨᱥᱚᱱ ᱥᱩᱠᱞᱟᱨ ᱥᱚᱨᱮᱱ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱤᱧᱟᱹᱜ ᱧᱩᱛᱩᱢ ᱦᱩᱭᱩᱜ ᱠᱟᱱᱟ ᱵᱟᱯᱤ ᱠᱩᱢᱟᱨ ᱢᱟᱨᱰᱤ᱾ ᱱᱚᱣᱟ ᱫᱚ ᱡᱚᱜᱚᱱᱱᱟᱛᱷ ᱟᱹᱛᱩ, 12 ᱱᱚᱢᱵᱚᱨ ᱣᱟᱨᱰ᱾ ᱟᱪᱪᱷᱟ, ᱱᱚᱜᱼᱚ ᱱᱚᱝᱠᱟ ᱚᱵᱚᱥᱛᱷᱟ ᱨᱮ ᱢᱮᱱᱟᱜ ᱵᱤᱱ ᱫᱚ, ᱚᱲᱟᱜ ᱫᱩᱣᱟᱹᱨ ᱠᱚ ᱨᱟᱹᱯᱩᱫ ᱪᱟᱵᱟᱭᱮᱱᱟ, ᱠᱟᱸᱛ ᱵᱷᱤᱛ ᱠᱚ ᱫᱷᱟᱸᱫᱩᱲ ᱪᱟᱵᱟᱭᱮᱱᱟ, ᱪᱮᱫ ᱵᱤᱱ ᱢᱮᱱᱟ? ᱥᱚᱨᱠᱟᱨ ᱯᱟᱦᱴᱟ ᱠᱷᱚᱱ ᱚᱲᱟᱜ ᱵᱤᱱ ᱧᱟᱢ ᱟᱠᱟᱫᱼᱟ ᱪᱮ ᱵᱟᱝ? ᱵᱟᱝᱟ, ᱵᱟᱹᱞᱤᱧ ᱧᱟᱢ ᱟᱠᱟᱫᱼᱟ᱾ ᱱᱚᱣᱟ ᱤᱫᱤ ᱠᱟᱛᱮ ᱟᱹᱵᱤᱱ ᱫᱤᱠᱩ ᱠᱚᱵᱤᱱ ᱞᱟᱹᱭᱟᱫ ᱠᱚ ᱛᱟᱦᱮᱸᱫ, NSC officer ᱠᱚ ᱮᱢᱟᱱ ᱠᱚᱵᱤᱱ ᱞᱟᱹᱭᱟᱫ ᱩᱱᱠᱩ ᱠᱚᱞᱤᱧ ᱡᱟᱱᱟᱣᱟᱫ ᱠᱚ ᱛᱟᱦᱮᱱᱟ, ᱧᱮᱞ ᱦᱚᱸᱠᱚ ᱧᱮᱞ ᱟᱠᱟᱫ ᱞᱤᱧ ᱜᱮᱭᱟ, ᱛᱚᱛᱷᱟᱯᱤ ᱵᱟᱠᱚ ᱢᱮᱫ ᱞᱩᱛᱩᱨᱟᱞᱤᱧ ᱠᱟᱱ ᱜᱮᱭᱟ᱾ ᱪᱮᱫ ᱠᱚ ᱞᱟᱹᱭᱮᱫᱼᱟ ᱱᱚᱣᱟ ᱤᱫᱤ ᱠᱟᱛᱮ? ᱴᱤᱠᱚᱴ ᱜᱮ ᱱᱟᱦᱟᱜ ᱵᱟᱝ ᱧᱟᱢ ᱟᱠᱟᱱᱟ, ᱦᱳᱭ ᱛᱮᱦᱮᱧ ᱦᱤᱡᱩᱜ ᱜᱟᱯᱟ ᱦᱤᱡᱩᱜ ᱠᱚ ᱞᱟᱹᱭᱮᱫ ᱱᱟᱦᱟᱜ᱾ ᱛᱚ ᱚᱱᱟ ᱤᱭᱟᱹ ᱠᱚᱢᱟ ᱠᱚ ᱮᱢ ᱦᱚᱴᱚ ᱟᱠᱟᱫ ᱞᱮᱭᱟ, ᱚᱲᱟᱜ ᱱᱚᱢᱵᱚᱨ ᱠᱚᱢᱟ᱾ ᱛᱚ ᱫᱤᱱ ᱜᱮ ᱪᱟᱞᱟᱜ ᱠᱟᱱᱟᱞᱮ ᱚᱯᱷᱤᱥ ᱢᱟ, ᱚᱯᱷᱤᱥ ᱠᱷᱚᱱ ᱢᱟᱞᱮ ᱨᱩᱣᱟᱹᱲ ᱦᱤᱡᱩᱜ ᱠᱟᱱᱟ, ᱦᱚᱸ ᱛᱮᱦᱮᱧ ᱦᱤᱡᱩᱜ ᱜᱟᱯᱟ ᱦᱤᱡᱩᱜ, ᱚᱱᱠᱟ ᱠᱚ ᱞᱟᱹᱭ ᱵᱟᱲᱟᱭᱟᱠᱚ᱾ ᱛᱚᱦᱥᱤᱞ ᱵᱤᱱ ᱧᱟᱯᱟᱢ ᱞᱮᱫᱮᱭᱟ ᱱᱚᱣᱟ ᱤᱫᱤ ᱠᱟᱛᱮ ᱯᱟᱴᱟ ᱦᱩᱭᱩᱜ ᱠᱟᱱᱟ ᱪᱮ ᱵᱟᱝᱟ ᱢᱮᱱᱛᱮ? ᱦᱚᱸ, ᱢᱤᱫ ᱫᱷᱟᱣ ᱞᱤᱧ ᱪᱟᱞᱟᱣ ᱞᱮᱱ ᱛᱟᱦᱮᱸᱫ᱾ ᱪᱮᱫ ᱮ ᱞᱟᱹᱭ ᱠᱮᱫᱟ ᱛᱚᱦᱥᱤᱞ? ᱪᱷᱩᱴᱤ ᱨᱮᱜᱮ ᱢᱮᱱᱟᱜ ᱠᱤᱱᱟ ᱩᱱᱠᱤᱱ ᱢᱟ, ᱟᱫᱚ ᱪᱷᱩᱴᱤ ᱨᱮᱜᱮ ᱢᱮᱱᱟᱜ ᱠᱤᱱᱟ, ᱛᱚ 30ᱚᱜ ᱛᱟᱨ ᱠᱤᱱ ᱦᱤᱡᱩᱜ ᱠᱟᱱᱟ, ᱛᱟᱨᱯᱚᱨᱮ ᱛᱚᱦᱥᱤᱞ ᱵᱚᱫᱚᱞ ᱛᱮ ᱟᱨ ᱚᱠᱚᱭ ᱰᱤᱭᱩᱴᱤ ᱠᱟᱱᱟ, ᱩᱱᱤ ᱢᱮᱱ ᱠᱮᱜᱼᱟ ᱟᱡ ᱮ ᱦᱮᱡ ᱞᱮᱱᱟ, ᱱᱚᱣᱟ ᱫᱚ ᱠᱚᱨᱟᱣ ᱦᱩᱭᱩᱜᱼᱟ᱾ ᱵᱷᱚᱛᱟ ᱠᱚᱫᱚ ᱵᱤᱱ ᱧᱟᱢᱮᱫᱼᱟ? ᱦᱚᱸ, ᱵᱷᱚᱛᱟ ᱠᱚᱫᱚᱞᱤᱧ ᱧᱟᱢᱮᱫ ᱜᱮᱭᱟ᱾ ᱟᱨ ᱪᱮᱫ ᱞᱮᱠᱟ ᱨᱮᱵᱤᱱ ᱪᱟᱞᱟᱜ ᱠᱟᱱᱟ? ᱟᱹᱵᱤᱱ ᱢᱟ ᱱᱚᱜᱼᱚ ᱱᱚᱝᱠᱟ ᱠᱚᱨᱢᱚ ᱦᱚᱲ ᱠᱟᱱᱟ ᱵᱤᱱ᱾ ᱟᱹᱞᱤᱧ ᱫᱚ 35 ᱠᱤᱞᱳ ᱪᱟᱣᱞᱮ ᱞᱤᱧ ᱧᱟᱢᱮᱫᱼᱟ, ᱵᱷᱚᱛᱟ ᱞᱤᱧ ᱧᱟᱢᱮᱫᱼᱟ 700 ᱴᱟᱠᱟ ᱠᱟᱛᱮ᱾ ᱤᱱᱟᱹ ᱵᱷᱤᱛᱤᱨ ᱛᱮ ᱟᱨ ᱪᱮᱫ ᱦᱚᱸ ᱵᱟᱝ, ᱚᱲᱟᱜ ᱞᱟᱹᱜᱤᱫ ᱜᱮᱞᱤᱧ ᱫᱟᱹᱲ ᱵᱟᱲᱟᱜ ᱠᱟᱱᱟ, ᱚᱲᱟᱜ ᱢᱟ ᱱᱚᱜᱼᱚ ᱱᱚᱝᱠᱟ ᱵᱟᱠᱚ ᱮᱢᱟᱞᱤᱧ᱾ ᱪᱮᱫ ᱵᱤᱱ ᱞᱟᱹᱭᱟ ᱥᱚᱨᱠᱟᱨ ᱴᱷᱮᱱ? ᱟᱫᱚ ᱥᱚᱨᱠᱟᱨ ᱢᱟ ᱠᱚᱭᱚᱜ ᱜᱮ ᱵᱟᱭ ᱠᱚᱭᱚᱜ ᱟᱹᱞᱤᱧ ᱠᱟᱱᱟ, ᱡᱮᱛᱮ ᱵᱮᱲᱟ ᱵᱷᱳᱴ ᱤᱫᱤ ᱦᱤᱡᱩᱜ ᱠᱟᱱᱟ, ᱩᱱ ᱡᱚᱠᱷᱚᱱ ᱮ ᱢᱮᱱᱮᱫᱼᱟ, ᱦᱚᱸ, ᱠᱷᱟᱹᱞᱤ ᱟᱭᱳ ᱵᱟᱵᱟ ᱵᱷᱟᱭ ᱵᱷᱚᱱᱤ ᱠᱚ ᱡᱮ ᱱᱚᱣᱟ ᱤᱭᱟᱹ ᱨᱤᱧ ᱛᱤᱸᱜᱩ ᱟᱠᱟᱱᱟ, ᱱᱚᱣᱟ ᱨᱮ ᱤᱢᱟᱹᱧ ᱯᱮ ᱵᱷᱳᱴ᱾ ᱠᱟᱛᱷᱟ ᱫᱟᱲᱮ ᱞᱮᱱᱠᱷᱟᱱ ᱫᱚᱧ ᱠᱚᱭᱚᱜ ᱟᱯᱮᱭᱟ᱾ ᱩᱱᱠᱩ ᱫᱟᱲᱮᱭᱟᱜ ᱠᱟᱱᱟ ᱠᱚ, ᱩᱱᱠᱩ ᱢᱟᱱᱮ ᱪᱮᱫ ᱦᱚᱸ ᱵᱟᱠᱚ ᱢᱮᱫ ᱞᱩᱛᱩᱨᱟᱜ ᱠᱟᱱᱟ᱾ ମୋ ନାଁ ହେଲା ସୁଶାନ୍ତ ସାଗର ସିଂ। ଏଇ ବାପି ମାର୍ଣ୍ଡିର କଥା ଟିକେ କହିବେ, ଏଇଭଳିଆ ଭଙ୍ଗା ଦଦରା ଘରେ ରହୁଛି, କଣ ହେଇଛି? ହଁ, ଆମେ ତ ଦୌଡ଼ିଥିଲୁ, ତହସିଲ ଅଫିସ ଯାଇଥିଲୁ, ଆମେ ଆପ୍ଲାଏ କରିଥିଲୁ, ଲେଖିକି ଦେଇଥିଲୁ, ଏ ଜମି ପଟ୍ଟା ଆମେ ମିଳୁନି ତ, ତା ପାଇଁ ଆମେ ଆପ୍ଲାଏ କରିଥିଲୁ, ସେ ଆମକୁ ତହସିଲ ମାନେ ଆପ୍ଲାଏ କଲୁ, ତାପରେ ଆମେ ସେ ଦେବା କଥା ଆମକୁ ଜମି ପଟ୍ଟା, ସେ ଡୁପ୍ଲିକେଟ୍ ଆମକୁ ଦେବା କଥା, ହେଲେ ଦୌଡ଼ି ଥକି ଗଲୁନି, ମିଳିପାରୁନି। ଆଉ ତାପରେ ଏମିତି ମାନେ ଇନ୍ଦିରା ଆବାସ ଘର ଆସିଯାଇଛି, ହେଲେ ଆମର ପଟ୍ଟା ମିଳୁନି ବୋଲି ସେଇ ଅସୁବିଧା ଯୋଗୁରୁ ଆମେ ଦୌଡ଼ୁଛୁ ଆମେ ତହସିଲ ଅଫିସ, ହେଲେ ମିଳିପାରୁନି। ତାପରେ ଏପଟେ ବି ଆମର ୱାର୍ଡ କାଉନସିଲର ବି ଆମ ପଛଆଡ଼େ ଅଛି, ହେଲେ ସିଏ ବି ବୁଝିପାରୁନି କିଛି ନାହିଁ, ତାକୁ କୁହାହଉଛି, ଇଏ କରାହଉଛି, ସିଏ ବି ଆମକୁ ସହଯୋଗ କିଛି କରୁନି। ଆଉ ତଳିତନ୍ତା ହଉଛି ସେ ଛୁଆ ଆମର ହ୍ୟାଣ୍ଡିକ୍ୟାପ୍ ମାନେ ଆମର ବାପି ମାରାଣ୍ଡି, ଆଉ କେମିତି କଣ ହବ ସେଟା ଆମେ ସୁବିଧା ଦେଖୁଛୁ, ହେଲେ ବି ଆମେ ବାଧ୍ୟ ହେଇକି ଆମେ ଆପଣଙ୍କୁ ଡାକିଲୁ, ଆମକୁ କହିଲୁ ଆଉ। ᱥᱩᱨᱮᱱᱫᱨᱚ ᱢᱟᱨᱰᱤ, ᱥᱩᱨᱮᱱᱫᱨᱚᱱᱟᱛᱷ ᱢᱟᱨᱰᱤ᱾ ᱟᱪᱪᱷᱟ᱾ ᱟᱫᱚ ᱟᱹᱞᱤᱧ ᱢᱟ ᱪᱷᱳᱴᱟ ᱜᱮᱭᱟ ᱦᱚᱯᱚᱱ ᱢᱟ, ᱟᱫᱚ ᱠᱩᱲᱤ ᱜᱤᱫᱽᱨᱟᱹ ᱟᱨ ᱵᱟᱨᱭᱟ ᱢᱮᱱᱟᱜ ᱠᱤᱱᱟ, ᱩᱱᱠᱤᱱ ᱦᱚᱸᱠᱤᱱ ᱚᱞᱚᱜ ᱠᱟᱱᱟ, ᱥᱮᱬᱟ ᱥᱮᱬᱟ, ᱢᱟᱱᱮ +2 ᱮᱫᱟᱭ ᱢᱤᱫ ᱦᱚᱲ, ᱟᱨ ᱵᱤᱴᱮᱠ ᱮᱫᱟᱭ ᱢᱤᱫ ᱦᱚᱲ᱾ ᱟᱫᱚ ᱯᱩᱭᱥᱟᱹ ᱠᱟᱹᱣᱰᱤ ᱠᱚ ᱟᱨᱛᱷᱤᱠ ᱚᱵᱚᱥᱛᱷᱟ ᱟᱹᱞᱤᱧ ᱢᱟ ᱵᱚᱦᱩᱛ ᱥᱚᱝᱠᱚᱴ ᱟᱠᱟᱱᱟ, ᱨᱳᱡᱽᱜᱟᱨ ᱦᱚᱸ ᱵᱟᱹᱱᱩᱜ ᱛᱟᱹᱞᱤᱧᱟ ᱚᱱᱠᱟ ᱱᱤᱛᱚᱜ᱾ ᱟᱫᱚ ᱱᱩᱭ ᱪᱷᱳᱴᱟ ᱜᱤᱫᱽᱨᱟᱹ ᱜᱮ ᱟᱫᱚ ᱜᱚᱵᱷᱢᱮᱱᱴ ᱯᱟᱴᱟ ᱠᱚᱭ ᱧᱟᱢ ᱞᱮᱠᱷᱟᱱ ᱫᱚ, ᱥᱚᱨᱠᱟᱨ ᱚᱲᱟᱜ ᱮ ᱧᱟᱢ ᱞᱮᱠᱷᱟᱱ ᱫᱚ ᱠᱟᱹᱴᱤᱡ ᱵᱮᱥ ᱧᱚᱜ ᱨᱮ ᱛᱟᱦᱮᱱᱟᱭ ᱢᱮᱱᱛᱮ ᱞᱤᱧ ᱟᱥᱟᱭᱮᱫᱼᱟ᱾ ᱟᱫᱚ ᱮ ᱯᱚᱨᱡᱚᱱᱛᱚ NAC office ᱨᱮ ᱫᱟᱹᱲ ᱫᱟᱹᱲ ᱛᱮᱢᱟᱞᱤᱧ ᱞᱟᱸᱜᱟ ᱪᱟᱵᱟᱭᱮᱱᱟ᱾ ᱟᱫᱚ ᱛᱚᱦᱥᱤᱞᱫᱟᱨ ᱦᱚᱸᱭ ᱢᱮᱱᱮᱫᱼᱟ, "ᱛᱳᱢᱟᱨ ᱟᱨᱚ ᱢᱟᱥᱚᱠᱚ ᱦᱮᱡ ᱡᱤᱵᱚ, ᱟᱨᱚ ᱢᱟᱥᱚᱠᱚ ᱦᱮᱡ ᱡᱤᱵᱚ", ᱚᱱᱠᱟ ᱢᱮᱱ ᱠᱟᱛᱮ ᱟᱫᱚᱞᱤᱧ ᱛᱷᱤᱨ ᱛᱷᱟᱨ ᱨᱮᱜᱮ ᱞᱤᱧ ᱛᱟᱦᱮᱸᱭᱮᱱᱟ᱾ ᱟᱫᱚ ᱱᱤᱛᱚᱜ ᱡᱮᱦᱮᱛᱩ ᱜᱤᱫᱽᱨᱟᱹ ᱚᱲᱟᱜ ᱨᱟᱹᱯᱩᱫ ᱮᱱ ᱠᱷᱟᱱ ᱢᱟ ᱛᱟᱦᱮᱱᱟᱭ ᱠᱤᱱ ᱚᱠᱟᱨᱮ? ᱟᱫᱚ ᱚᱱᱟᱜᱮ ᱥᱚᱨᱠᱟᱨ ᱯᱟᱦᱴᱟ ᱠᱷᱚᱱᱟᱜ ᱡᱩᱫᱤ ᱱᱤᱱᱟᱹᱝ ᱥᱟᱦᱟᱡᱽᱡᱚ ᱞᱤᱧ ᱧᱟᱢ ᱞᱮᱠᱷᱟᱱ ᱫᱚ ᱠᱟᱹᱴᱤᱡ ᱟᱹᱠᱤᱱ ᱜᱮᱠᱤᱱ ᱩᱯᱚᱠᱟᱨᱚᱜᱼᱟ ᱦᱩᱱᱟᱹᱝ᱾ ᱟᱫᱚ